ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱢᱟᱞᱚᱛᱤ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱴᱤᱠᱮ ᱨᱟᱯᱟᱡᱽ ᱟᱜ ᱡᱤᱭᱚᱱ ᱟᱨ ᱥᱟᱶᱦᱮᱫ ᱠᱟᱹᱢᱤ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱜᱟᱵᱨᱤᱭᱮᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱨᱟᱡᱚᱥᱛᱷᱟᱱ ᱯᱚᱱᱚᱛ ᱡᱚᱭᱯᱩᱨ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱩᱞᱤᱥ ᱯᱷᱟᱹᱫ ᱨᱮᱱ ᱰᱤᱡᱤ ᱟᱨ ᱟᱭᱡᱤ ᱠᱚᱣᱟᱜ ᱯᱮ ᱢᱟᱦᱟᱨᱤ ᱵᱷᱟᱨᱚᱛ ᱡᱟᱠᱟᱛ ᱦᱮᱞᱢᱮᱞ ᱨᱮᱭᱟᱜ ᱫᱚᱥᱟᱨ ᱢᱟᱦᱟ ᱨᱮᱭ ᱥᱮᱞᱮᱫ ᱟᱠᱟᱱᱟ᱾ ᱜᱟᱯᱟ ᱦᱚᱸ ᱢᱟᱱᱚᱛᱟᱱ ᱢᱳᱫᱤ ᱫᱚ ᱚᱸᱰᱮ ᱥᱮᱴᱮᱨ ᱮ ᱛᱟᱦᱮᱱᱟ᱾ ᱢᱟᱨᱟᱝ ᱢᱚᱱᱛᱨᱤ ᱵᱮᱜᱚᱨ ᱯᱩᱞᱤᱥ ᱨᱮᱱ ᱰᱤᱡᱤ ᱟᱨ ᱟᱭᱡᱤ ᱚᱯᱷᱤᱥᱟᱨ ᱠᱚᱣᱟᱜ ᱚᱱᱟ ᱯᱮ ᱢᱟᱦᱟᱨᱤ ᱦᱮᱞᱢᱮᱞ ᱨᱮ ᱨᱟᱡᱚᱥᱛᱷᱟᱱ ᱯᱚᱱᱚᱛ ᱨᱤᱱᱤᱡ ᱯᱚᱱᱚᱛ ᱜᱚᱢᱠᱮ ᱢᱟᱱᱚᱛᱟᱱ ᱠᱚᱞᱨᱟᱡᱽ ᱢᱤᱥᱨᱚ, ᱢᱩᱠᱷᱭᱟᱹ ᱢᱚᱱᱛᱨᱤ ᱵᱷᱚᱡᱚᱱ ᱞᱟᱞ ᱥᱚᱨᱢᱟ, ᱨᱟᱡᱚᱥᱛᱷᱟᱱ ᱯᱚᱱᱚᱛ ᱵᱤᱫᱷᱟᱱ ᱥᱚᱵᱷᱟ ᱨᱤᱱᱤᱡ ᱥᱯᱤᱠᱟᱨ ᱵᱟᱥᱩᱫᱮᱵ ᱫᱮᱵᱱᱟᱱᱤ ᱟᱨ ᱚᱱᱟ ᱯᱚᱱᱚᱛ ᱵᱤᱡᱮᱯᱤ ᱯᱟᱨᱥᱮᱛ ᱥᱤᱯᱤ ᱡᱳᱥᱤ ᱛᱟᱠᱚ ᱦᱚᱸ ᱥᱮᱴᱮᱨ ᱠᱚ ᱛᱟᱦᱮᱸ ᱠᱟᱱᱟ᱾ ᱦᱚᱞᱟ ᱩᱰᱷᱟᱹᱣ ᱟᱠᱟᱱ ᱚᱱᱟ ᱯᱮ ᱢᱟᱦᱟᱨᱤ ᱯᱩᱞᱤᱥ ᱯᱷᱟᱹᱫ ᱠᱚᱣᱟᱜ ᱦᱮᱞᱢᱮᱞ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ, ᱡᱟᱹᱛᱤᱭᱟᱹᱨᱤ ᱱᱤᱨᱟᱯᱚᱛᱛᱟ ᱧᱮᱞ ᱥᱟᱶᱦᱟᱭᱤᱡ ᱚᱯᱷᱤᱥᱟᱨ ᱚᱡᱤᱛ ᱫᱳᱵᱷᱟᱞ ᱥᱟᱶᱛᱮ 80 ᱠᱷᱚᱱ ᱦᱚᱸ ᱡᱟᱹᱥᱛᱤ ᱡᱟᱹᱛᱤᱭᱟᱹᱨᱤ ᱱᱤᱨᱟᱯᱚᱛᱛᱟ ᱜᱟᱶᱛᱟ ᱥᱮ ᱮᱱᱮᱥᱮ ᱨᱮᱱ ᱥᱤᱨᱟᱹ ᱚᱯᱷᱤᱥᱟᱨ ᱠᱚ ᱥᱮᱴᱮᱨ ᱠᱚ ᱛᱟᱦᱮᱸ ᱠᱟᱱᱟ᱾ ᱯᱮ ᱢᱟᱦᱟ ᱨᱮᱭᱟᱜ ᱚᱱᱟ ᱦᱮᱞᱢᱮᱞ ᱨᱮ ᱥᱟᱭᱵᱟᱨ ᱫᱟᱨᱟᱭ ᱛᱮ ᱠᱚᱨᱟᱣᱚᱜ ᱠᱟᱱ ᱵᱮᱵᱟᱹᱲᱤᱡ ᱠᱟᱹᱢᱤ ᱥᱟᱶᱛᱮ ᱥᱚᱱᱛᱨᱟᱥᱵᱟᱫ ᱞᱮᱠᱟᱱ ᱠᱟᱹᱢᱤ ᱚᱠᱟ ᱞᱮᱠᱟᱨᱮ ᱴᱮᱠᱟᱣ ᱫᱟᱨᱟᱢ ᱜᱟᱱᱚᱜᱼᱟ, ᱚᱱᱟ ᱟᱨᱴᱤᱯᱷᱤᱥᱤᱭᱟᱞ ᱤᱱᱴᱮᱞᱤᱡᱮᱱᱥ ᱟᱨ ᱰᱤᱯ ᱯᱷᱮᱠ ᱞᱮᱠᱟᱱ ᱱᱟᱦᱟᱜ ᱵᱤᱫᱟᱹᱞ ᱨᱮᱱᱟᱜ ᱯᱨᱚᱡᱩᱠᱛᱤ ᱨᱮᱭᱟᱜ ᱵᱮᱵᱟᱹᱲᱤᱡ ᱵᱮᱣᱦᱟᱨ ᱚᱠᱟ ᱞᱮᱠᱟᱛᱮ ᱴᱮᱠᱟᱣ ᱫᱟᱨᱟᱢ ᱜᱟᱱᱚᱜᱼᱟ, ᱚᱱᱟ ᱠᱚ ᱤᱫᱤ ᱠᱟᱛᱮ ᱵᱮᱜᱚᱨ ᱦᱚᱸ ᱡᱤᱦᱚᱞᱠᱷᱟᱱᱟ ᱨᱮᱭᱟᱜ ᱥᱩᱫᱷᱟᱹᱨ ᱟᱱᱟᱜ ᱠᱟᱹᱢᱤ, ᱱᱟᱣᱟᱱ ᱯᱷᱳᱡᱽᱫᱟᱨᱤ ᱟᱹᱭᱤᱱ ᱡᱚᱣᱟᱣᱚᱜ ᱞᱮᱠᱟᱱ ᱥᱟᱛᱟᱢ ᱠᱚ ᱟᱛᱮ ᱦᱚᱸ ᱜᱟᱯᱟᱞᱢᱟᱨᱟᱣ ᱦᱩᱭᱩᱜ ᱨᱮᱭᱟᱜ ᱠᱟᱛᱷᱟ ᱢᱮᱱᱟᱜ ᱟᱠᱟᱫᱟ᱾ ᱵᱤᱱᱤᱰ ᱤᱫᱤ ᱠᱟᱛᱮ ᱯᱟᱹᱴᱷᱩᱣᱟᱹ ᱠᱚᱣᱟᱜ ᱵᱚᱨ ᱵᱚᱛᱚᱨ ᱥᱟᱦᱟ ᱜᱤᱰᱤ ᱫᱤᱥᱟᱹ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱚᱨᱤᱠᱠᱷᱟ ᱯᱮ ᱪᱚᱨᱪᱟ ᱨᱮᱭᱟᱜ ᱮᱭᱟᱭ ᱟᱱᱟᱜ ᱟᱠᱷᱲᱟ ᱛᱚᱸᱜᱮ ᱡᱟᱱᱩᱣᱟᱨᱤ ᱪᱟᱸᱫᱚ ᱨᱮᱭᱟᱜ 29 ᱢᱟᱹᱦᱤᱛ ᱥᱟᱯᱲᱟᱣᱚᱜᱼᱟ᱾ ᱚᱱᱟ ᱯᱚᱨᱤᱠᱠᱷᱟ ᱯᱮ ᱪᱚᱨᱪᱟ ᱟᱠᱷᱲᱟ ᱨᱮ ᱥᱮᱞᱮᱫᱚᱜ ᱞᱟᱹᱜᱤᱫ ᱱᱤᱛ ᱦᱟᱹᱵᱤᱡ ᱢᱟᱭ ᱜᱚᱵᱷ ᱯᱳᱨᱴᱟᱞ ᱛᱟᱞᱟᱛᱮ 1 ᱠᱟᱨᱳᱲ ᱠᱷᱚᱱ ᱦᱚᱸ ᱡᱟᱹᱥᱛᱤ ᱯᱟᱹᱴᱷᱩᱣᱟᱹ, ᱢᱟᱪᱮᱛ ᱟᱨ ᱯᱟᱹᱴᱷᱩᱣᱟᱹ ᱨᱮᱱ ᱜᱟᱹᱞᱤᱢ ᱠᱚ ᱨᱮᱡᱤᱥᱴᱨᱮᱥᱚᱱ ᱠᱚ ᱫᱟᱹᱠᱷᱤᱞ ᱟᱠᱟᱫᱟ᱾ ᱢᱟᱱᱚᱛᱟᱱ ᱢᱟᱨᱟᱝ ᱢᱚᱱᱛᱨᱤᱭᱟᱜ ᱯᱚᱨᱤᱠᱠᱷᱟ ᱯᱮ ᱪᱚᱨᱪᱟ ᱟᱠᱷᱲᱟ ᱫᱚ ᱱᱟᱣᱟ ᱫᱤᱞᱞᱤ ᱨᱮᱭᱟᱜ ᱵᱷᱟᱨᱚᱛ ᱢᱚᱱᱰᱚᱯᱚᱢ ᱴᱟᱣᱩᱱ ᱦᱚᱞ ᱯᱷᱚᱨᱢᱮᱴ ᱨᱮ ᱥᱟᱯᱲᱟᱣᱚᱜᱼᱟ᱾ ᱱᱚᱛᱮ ᱡᱟᱹᱛᱤᱭᱟᱹᱨᱤ ᱡᱩᱣᱟᱹᱱ ᱢᱟᱦᱟ ᱫᱤᱥᱟᱹ ᱠᱟᱛᱮ ᱫᱟᱨᱟᱠᱟᱱ 22 ᱡᱟᱱᱩᱣᱟᱨᱤ ᱠᱷᱚᱱ 23 ᱡᱟᱱᱩᱣᱟᱨᱤ ᱦᱟᱹᱵᱤᱡ ᱥᱠᱩᱞ ᱛᱷᱚᱠ ᱨᱮᱭᱟᱜ ᱠᱟᱹᱢᱤᱦᱚᱨᱟ ᱠᱚ ᱥᱟᱯᱲᱟᱣᱚᱜᱼᱟ᱾ ᱟᱨ 23 ᱡᱟᱱᱩᱣᱟᱨᱤ ᱢᱟᱹᱦᱤᱛ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ ᱦᱤᱞᱚᱜ ᱫᱚ ᱜᱚᱴᱟ ᱫᱤᱥᱚᱢ ᱡᱟᱠᱟᱛ ᱨᱮᱭᱟᱜ 500 ᱜᱚᱴᱟᱝ ᱡᱮᱞᱟ ᱠᱚᱨᱮ ᱪᱤᱛᱟᱹᱨ ᱟᱸᱠᱟᱣ ᱦᱮᱯᱨᱟᱣ ᱥᱟᱯᱲᱟᱣᱚᱜᱼᱟ᱾ ᱠᱮᱱᱫᱨᱤᱭᱚ ᱥᱚᱨᱠᱟᱨ ᱫᱚ ᱯᱟᱴ ᱨᱮᱭᱟᱜ ᱫᱩᱨᱤᱵᱽ ᱠᱚ ᱨᱚᱯᱛᱟᱱᱤ ᱢᱮᱱᱮ ᱵᱟᱦᱨᱮ ᱫᱤᱥᱚᱢ ᱨᱮ ᱟᱠᱷᱨᱤᱧ ᱫᱤᱥᱟᱹ ᱵᱟᱹᱲᱛᱤ ᱠᱟᱭᱛᱮ ᱜᱩᱨᱩᱛᱛᱚᱭ ᱮᱢᱮᱫ ᱠᱟᱱᱟ ᱢᱮᱱᱛᱮ ᱠᱮᱱᱫᱨᱤᱭᱚ ᱞᱩᱜᱽᱲᱤ ᱰᱤᱯᱟᱹᱴ ᱨᱤᱱᱤᱡ ᱢᱚᱱᱛᱨᱤ ᱢᱟᱱᱚᱛᱟᱱ ᱯᱤᱡᱩᱥ ᱜᱳᱭᱮᱞ ᱮ ᱢᱮᱱ ᱟᱠᱟᱫᱟ᱾ ᱢᱟᱱᱚᱛᱟᱱ ᱜᱳᱭᱮᱞ ᱫᱚ ᱛᱮᱦᱮᱧ ᱠᱳᱞᱠᱟᱛᱟ ᱨᱮᱭᱟᱜ ᱱᱤᱭᱩ ᱴᱟᱣᱩᱱ ᱨᱮ ᱡᱟᱹᱛᱤᱭᱟᱹᱨᱤ ᱯᱟᱴ ᱯᱚᱨᱥᱚᱫ ᱟᱨ ᱵᱷᱟᱨᱚᱛᱤᱭᱚ ᱯᱟᱴ ᱱᱤᱜᱚᱢ ᱨᱮᱭᱟᱜ ᱱᱟᱣᱟᱱ ᱯᱟᱴ ᱥᱚᱱ ᱵᱷᱚᱵᱚᱱ ᱨᱮᱭᱟᱜ ᱩᱰᱷᱟᱹᱣ ᱟᱠᱷᱲᱟ ᱨᱮ ᱥᱮᱞᱮᱫ ᱠᱟᱛᱮ ᱥᱚᱫᱚᱨ ᱟᱠᱟᱫᱟ᱾ ᱫᱤᱥᱚᱢ ᱨᱮᱭᱟᱜ ᱠᱟᱹᱣᱰᱤ ᱟᱹᱨᱤ ᱟᱹᱰᱤ ᱛᱮᱫ ᱜᱮ ᱯᱟᱴ ᱥᱤᱞᱯᱚ ᱪᱮᱛᱟᱱ ᱴᱮᱦᱟᱴ ᱢᱮᱱᱟᱜ ᱟᱠᱟᱫᱟ ᱟᱨ ᱱᱚᱣᱟ ᱨᱮ ᱪᱟᱹᱥᱤᱵᱟᱹᱥᱤ ᱢᱟᱹᱱᱢᱤ ᱥᱟᱶᱛᱮ ᱨᱮᱸᱜᱮᱡ ᱚᱨᱮᱡ ᱢᱟᱹᱱᱢᱤᱭᱟᱜ ᱠᱟᱹᱣᱰᱤ ᱟᱨᱡᱟᱣ ᱨᱮᱭᱟᱜ ᱢᱤᱫ ᱦᱚᱨᱟ ᱦᱚᱸ ᱠᱟᱱᱟ ᱢᱮᱱᱛᱮ ᱩᱱᱤ ᱠᱮᱱᱫᱨᱚ ᱥᱚᱨᱠᱟᱨᱟᱜ ᱢᱮᱠ ᱤᱱ ᱤᱱᱰᱤᱭᱟ ᱠᱟᱹᱢᱤᱦᱚᱨᱟ ᱨᱮᱭᱟᱜ ᱫᱟᱹᱭᱠᱟᱹ ᱮᱢ ᱛᱩᱞᱩᱡ ᱮ ᱥᱚᱫᱚᱨ ᱟᱠᱟᱫᱟ᱾ ᱟᱨ ᱚᱱᱟᱛᱮ ᱠᱟᱹᱣᱰᱤ ᱟᱹᱨᱤ ᱨᱮᱭᱟᱜ ᱩᱛᱱᱟᱹᱣ ᱨᱮ ᱯᱟᱴ ᱥᱤᱞᱯᱚ ᱨᱮᱭᱟᱜ ᱩᱛᱱᱟᱹᱣ ᱦᱚᱸ ᱡᱟᱹᱨᱩᱲᱟ ᱟᱨ ᱱᱚᱣᱟ ᱨᱮ ᱯᱚᱱᱚᱛ ᱥᱚᱨᱠᱟᱨᱟᱜ ᱦᱚᱸ ᱜᱚᱲᱚ ᱥᱚᱯᱚᱦᱚᱫ ᱞᱮᱠ ᱠᱟᱱᱟ ᱢᱮᱱᱛᱮ ᱩᱱᱤ ᱢᱮᱱ ᱟᱠᱟᱫᱟ᱾ ᱥᱤᱸᱜᱟᱹᱲ ᱵᱮᱲᱟ ᱢᱟᱱᱚᱛᱟᱱ ᱯᱤᱡᱩᱥ ᱜᱳᱭᱮᱞ ᱫᱚ ᱠᱳᱞᱠᱟᱛᱟ ᱨᱮ ᱵᱷᱟᱨᱚᱛᱤᱭᱚ ᱵᱷᱟᱥᱟ ᱵᱷᱚᱵᱚᱱ ᱨᱮᱭᱟᱜ ᱠᱚᱢᱤᱭᱩᱱᱤᱴᱤ ᱦᱚᱞ ᱨᱮ ᱢᱤᱫ ᱯᱩᱛᱷᱤ ᱩᱰᱷᱟᱹᱣ ᱟᱠᱷᱲᱟ ᱨᱮᱭ ᱥᱮᱞᱮᱫᱚᱜᱼᱟ᱾ ᱨᱮᱥᱚᱱ ᱥᱟᱨᱵᱷᱟᱨ ᱵᱮᱱᱮᱭᱟᱢ ᱢᱟᱢᱞᱟ ᱨᱮ ᱠᱮᱱᱫᱨᱤᱭᱚ ᱮᱱᱠᱳᱣᱟᱨᱤ ᱜᱟᱶᱛᱟ ᱤᱰᱤ ᱫᱚ ᱢᱚᱱᱛᱨᱤ ᱡᱳᱛᱤᱯᱨᱤᱭᱚ ᱢᱚᱞᱞᱤᱠᱤᱡ ᱥᱳᱯᱳᱨ ᱥᱟᱹᱜᱟᱹᱭᱟᱱ ᱵᱚᱱᱜᱟ ᱱᱟᱜᱟᱨᱢᱟᱰᱮ ᱨᱤᱱᱤᱡ ᱢᱟᱨᱮᱱ ᱪᱟᱭᱨᱮᱛ ᱥᱚᱝᱠᱚᱨ ᱟᱰᱰᱷᱚ ᱯᱟᱨᱚᱢᱮᱱ ᱧᱤᱫᱟᱹ ᱮᱨᱮᱥᱴ ᱛᱟᱭᱚᱢ ᱛᱮᱦᱮᱧ ᱩᱱᱤ ᱡᱚᱠᱟ ᱨᱮᱭᱟᱜ ᱤᱮᱥᱟᱭ ᱦᱟᱥᱯᱟᱛᱟᱞ ᱨᱮ ᱦᱚᱲᱢᱚ ᱵᱤᱰᱟᱹᱣ ᱞᱟᱹᱜᱤᱫ ᱤᱫᱤ ᱛᱟᱭᱚᱢ ᱵᱮᱝᱥᱟᱞ ᱠᱳᱨᱴ ᱨᱮᱠᱚ ᱥᱟᱢᱟᱝ ᱞᱮᱫᱮ ᱨᱮ ᱵᱤᱪᱟᱹᱨᱤᱭᱟᱹ ᱫᱚ ᱩᱱᱤ 14 ᱢᱟᱦᱟ ᱨᱮᱭᱟᱜ ᱤᱰᱤ ᱦᱮᱯᱟᱡᱚᱛ ᱨᱮ ᱫᱚᱦᱚ ᱨᱮᱭᱟᱜ ᱦᱩᱠᱩᱢ ᱮ ᱮᱢ ᱟᱠᱟᱫᱟ᱾ ᱥᱚᱝᱠᱚᱨ ᱟᱰᱰᱷᱚᱣᱟᱜ ᱚᱲᱟᱜ ᱨᱮ ᱦᱚᱞᱟ ᱛᱚᱞᱟᱥ ᱡᱟᱨᱯᱟ ᱡᱚᱠᱷᱮᱡ ᱚᱸᱰᱮ ᱨᱟᱹᱝᱜᱟᱹᱣᱟᱱ ᱯᱚᱨᱤᱥᱛᱷᱤᱛᱤ ᱥᱤᱨᱡᱟᱹᱣ ᱞᱮᱱᱟ, ᱢᱮᱱᱠᱷᱟᱱ ᱠᱮᱱᱫᱨᱤᱭᱚ ᱫᱳᱜ ᱫᱟᱨᱟᱢ ᱯᱷᱟᱹᱫ ᱥᱮᱱ ᱠᱟᱛᱮ ᱚᱱᱟ ᱯᱚᱨᱤᱥᱛᱷᱤᱛᱤ ᱫᱚᱠᱚ ᱥᱟᱢᱵᱲᱟᱣ ᱟᱠᱟᱫᱟ᱾ ᱢᱮᱱᱠᱷᱟᱱ ᱩᱛᱛᱚᱨ 24 ᱯᱚᱨᱜᱚᱱᱟ ᱡᱮᱞᱟ ᱨᱮᱭᱟᱜ ᱜᱮ ᱥᱚᱱᱫᱮᱥᱠᱷᱟᱞᱤ ᱨᱮᱭᱟᱜ ᱥᱚᱨᱵᱮᱲᱤᱭᱟᱹ ᱨᱮ ᱡᱮᱞᱟ ᱯᱚᱨᱤᱥᱚᱫ ᱨᱤᱱᱤᱡ ᱠᱚᱨᱢᱟᱫᱷᱚᱠᱠᱷᱚ ᱛᱨᱤᱱᱚᱢᱩᱞ ᱠᱚᱝᱜᱨᱮᱥ ᱞᱤᱰᱟᱨ ᱥᱮᱠᱷ ᱥᱟᱦᱟᱡᱟᱱᱟᱜ ᱚᱲᱟᱜ ᱨᱮ ᱤᱰᱤ ᱨᱮᱱ ᱚᱯᱷᱤᱥᱟᱨ ᱠᱚ ᱛᱚᱞᱟᱥ ᱡᱟᱨᱯᱟ ᱞᱟᱹᱜᱤᱫ ᱠᱚ ᱥᱮᱱ ᱞᱮᱱ ᱚᱠᱛᱮ ᱚᱸᱰᱮᱱ 1000 ᱞᱮᱠᱟᱱ ᱨᱟᱹᱝᱜᱟᱹᱣ ᱢᱟᱹᱱᱢᱤ ᱫᱚ ᱤᱰᱤ ᱨᱮᱱ ᱚᱯᱷᱤᱥᱟᱨ ᱠᱚ ᱪᱮᱛᱟᱱ ᱱᱟᱦᱟᱪᱟᱨ ᱡᱟᱨᱯᱟ ᱠᱚᱨᱟᱣ ᱠᱟᱛᱮ ᱞᱮᱯᱴᱚᱯ, ᱢᱳᱵᱟᱭᱤᱞ ᱯᱷᱳᱱ, ᱠᱟᱹᱣᱰᱤ ᱟᱨ ᱞᱟᱹᱠᱛᱤᱭᱟᱱᱟᱜ ᱱᱚᱛᱷᱤ ᱥᱟᱠᱟᱢ ᱠᱚᱦᱚᱸ ᱠᱚ ᱨᱮᱡ ᱟᱠᱟᱫ ᱠᱚᱣᱟ ᱢᱮᱱᱛᱮ ᱤᱰᱤ ᱯᱟᱦᱴᱟ ᱠᱷᱚᱱ ᱞᱟᱹᱞᱤᱥ ᱧᱟᱢ ᱟᱠᱟᱱᱟ᱾ ᱮᱱᱯᱷᱳᱨᱥᱢᱮᱱᱴ ᱰᱤᱨᱮᱠᱴᱚᱨᱮᱴ ᱢᱮᱱᱮ ᱤᱰᱤ ᱨᱮᱱ ᱚᱯᱷᱤᱥᱟᱨ ᱠᱚ ᱪᱮᱛᱟᱱ ᱦᱚᱞᱟᱱᱟᱜ ᱡᱟᱨᱯᱟ ᱜᱷᱚᱴᱚᱱ ᱤᱫᱤ ᱠᱟᱛᱮ ᱤᱰᱤ ᱯᱟᱦᱴᱟ ᱠᱷᱚᱱ ᱯᱚᱱᱚᱛ ᱯᱩᱞᱤᱥ ᱨᱤᱱᱤᱡ ᱢᱟᱦᱟᱱᱤᱨᱫᱮᱥᱤᱭᱟᱹ ᱚᱯᱷᱤᱥᱟᱨ ᱥᱟᱶᱛᱮ ᱵᱚᱥᱤᱨᱦᱟᱴ ᱨᱮᱱ ᱮᱥᱯᱤ ᱴᱷᱮᱱ ᱦᱚᱸ ᱤᱢᱮᱞ ᱛᱟᱞᱟᱛᱮ ᱵᱮᱣᱨᱟ ᱵᱷᱮᱡᱟᱣ ᱟᱠᱟᱱᱟ᱾ ᱦᱚᱞᱟᱱᱟᱜ ᱤᱰᱤ ᱪᱮᱛᱟᱱ ᱡᱟᱨᱯᱟ ᱜᱷᱚᱴᱚᱱ ᱨᱮᱭᱟᱜ ᱯᱨᱚᱛᱤᱵᱟᱫ ᱛᱮ ᱵᱤᱨᱳᱫᱷᱤ ᱵᱤᱡᱮᱯᱤ ᱨᱮᱱ ᱥᱟᱯᱚᱴᱤᱭᱟᱹ ᱠᱚᱫᱚ ᱛᱮᱦᱮᱧ ᱟᱭᱢᱟ ᱴᱚᱴᱷᱟ ᱨᱮ ᱦᱩᱞᱥᱟᱹᱭ ᱠᱚ ᱥᱚᱫᱚᱨ ᱟᱠᱟᱫᱟ᱾ ᱥᱟᱞᱟᱢᱯᱩᱨ ᱨᱮ ᱵᱷᱟᱨᱚᱛ ᱥᱚᱝᱠᱚᱞᱯᱚ ᱡᱟᱛᱨᱟ ᱨᱮ ᱥᱮᱞᱮᱫ ᱠᱟᱛᱮ ᱚᱱᱟ ᱜᱷᱚᱴᱚᱱ ᱫᱚ ᱵᱷᱟᱨᱚᱛ ᱨᱮᱭᱟᱜ ᱥᱚᱝᱵᱤᱫᱷᱟᱱ ᱪᱮᱛᱟᱱ ᱢᱤᱫ ᱵᱚᱛᱚᱨᱟᱱ ᱱᱤᱥᱟᱹᱱ ᱠᱟᱱᱟ ᱢᱮᱱᱛᱮᱭ ᱥᱚᱫᱚᱨ ᱟᱠᱟᱫᱟ᱾ ᱠᱮᱱᱫᱨᱤᱭᱚ ᱟᱛᱳ ᱩᱛᱱᱟᱹᱣ ᱰᱤᱯᱟᱨᱴ ᱨᱤᱱᱤᱡ ᱥᱚᱦᱮᱫ ᱢᱚᱱᱛᱨᱤ ᱠᱚᱯᱤᱞ ᱢᱚᱦᱮᱥᱣᱚᱨ ᱯᱟᱛᱤᱞ᱾ ᱚᱱᱛᱮ ᱯᱨᱚᱫᱮᱥ ᱠᱚᱝᱜᱨᱮᱥ ᱯᱟᱨᱥᱮᱛ ᱮᱢᱯᱤ ᱚᱫᱷᱤᱨ ᱨᱚᱧᱡᱚᱱ ᱪᱳᱣᱫᱷᱩᱨᱤ ᱦᱚᱸ ᱮᱱᱯᱷᱳᱨᱥᱢᱮᱱᱴ ᱰᱤᱨᱮᱠᱴᱚᱨᱮᱴ, ᱤᱰᱤ ᱪᱮᱛᱟᱱ ᱡᱟᱨᱯᱟ ᱜᱷᱚᱴᱚᱱ ᱨᱮᱭᱟᱜ ᱠᱟᱛᱷᱟ ᱫᱤᱥᱟᱹ ᱠᱟᱛᱮ ᱞᱟᱹᱞᱤᱪ ᱟᱠᱟᱫᱟ ᱡᱮ ᱱᱚᱣᱟ ᱯᱚᱱᱚᱛ ᱨᱮᱭᱟᱜ ᱟᱹᱱ ᱟᱹᱨᱤ ᱫᱚ ᱮᱠᱟᱞ ᱨᱟᱹᱯᱩᱫ ᱩᱛᱟᱹᱨ ᱟᱠᱟᱱᱟ ᱟᱨ ᱱᱚᱣᱟ ᱤᱫᱤ ᱠᱟᱛᱮ ᱩᱱᱤ ᱫᱚ ᱯᱚᱱᱚᱛ ᱢᱩᱠᱷᱭᱚᱢᱚᱱᱛᱨᱤᱭᱟᱜ ᱛᱷᱤᱨ ᱛᱟᱦᱮᱸ ᱪᱮᱛᱟᱱ ᱦᱚᱸ ᱟᱡᱟᱜ ᱠᱩᱠᱞᱤ ᱥᱚᱫᱚᱨ ᱟᱠᱟᱫᱟ᱾ ᱵᱮᱲᱟᱣᱟᱜ ᱵᱮᱲᱦᱟᱭ ᱛᱮ ᱠᱷᱚᱸᱫᱽᱨᱚᱸᱫᱽ ᱞᱟᱹᱜᱤᱫ ᱴᱮᱨᱟᱝ ᱟᱠᱟᱱ ᱨᱚᱠᱮᱴ ᱟᱫᱤᱛᱛᱚ L1 ᱮᱱᱟᱝ ᱛᱟᱨᱟᱥᱤᱧ 4 ᱴᱟᱲᱟᱝ ᱨᱮ ᱟᱡᱟᱜ ᱢᱟᱲᱟᱝ ᱛᱮ ᱞᱮᱠᱷᱟ ᱡᱚᱠᱷᱟᱣᱟᱱ ᱴᱷᱟᱶ ᱨᱮ ᱱᱟᱯᱟᱭ ᱛᱮᱜᱮ ᱥᱮᱴᱮᱨ ᱟᱠᱟᱱᱟ ᱢᱮᱱᱛᱮ ᱤᱥᱨᱳ ᱨᱤᱱᱤᱡ ᱪᱟᱭᱨᱮᱛ ᱟᱨ ᱢᱟᱦᱟᱥᱟᱬᱮᱥᱤᱭᱟᱹ ᱢᱟᱱᱚᱛᱟᱱ ᱮᱥ ᱥᱳᱢᱱᱟᱛᱷ ᱠᱷᱚᱵᱚᱨᱤᱭᱟᱹ ᱠᱚᱴᱷᱮᱱᱮ ᱥᱚᱫᱚᱨ ᱟᱠᱟᱫᱟ᱾ ᱱᱚᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱢᱟᱡᱤᱭᱟᱹ ᱛᱟᱞᱢᱟ ᱢᱮᱱᱮ ᱥᱳᱥᱟᱞ ᱢᱤᱰᱤᱭᱟ ᱛᱟᱞᱟᱛᱮ ᱢᱤᱫ ᱵᱟᱨᱛᱮ ᱨᱮ ᱢᱮᱱ ᱟᱠᱟᱫᱟ ᱡᱮ ᱵᱷᱟᱨᱚᱛ ᱨᱮᱱ ᱥᱟᱬᱮᱥᱤᱭᱟᱹ ᱠᱚᱣᱟᱜ ᱥᱤᱧ ᱧᱤᱫᱟᱹ ᱠᱷᱚᱸᱫᱽᱨᱚᱸᱫᱽ ᱛᱟᱞᱟ ᱛᱮᱜᱮ ᱵᱮᱲᱟ ᱟᱨ ᱧᱟᱞᱟᱫ ᱥᱮᱨᱢᱟ ᱤᱫᱤ ᱠᱟᱛᱮ ᱠᱷᱚᱸᱫᱽᱨᱚᱸᱫᱽ ᱟᱱᱟᱜ ᱡᱟᱨᱯᱟ ᱠᱟᱹᱢᱤ ᱫᱚ ᱠᱚᱨᱟᱣ ᱜᱟᱱ ᱟᱠᱟᱱᱟ ᱟᱨ ᱚᱱᱟ ᱫᱚ ᱢᱟᱹᱱᱢᱤᱭᱟᱜ ᱵᱷᱟᱹᱞᱟᱹᱭ ᱟᱱᱟᱜ ᱠᱟᱹᱢᱤ ᱨᱮᱜᱮ ᱞᱟᱜᱟᱣᱜᱼᱟ ᱢᱮᱱᱛᱮ ᱩᱱᱤ ᱟᱸᱥ ᱮ ᱥᱚᱫᱚᱨ ᱟᱠᱟᱫᱟ᱾ ᱵᱷᱟᱨᱚᱛ ᱟᱨ ᱚᱥᱴᱨᱮᱞᱤᱭᱟ ᱛᱟᱞᱟᱨᱮ ᱦᱩᱭᱩᱜ ᱠᱟᱱ ᱛᱤᱨᱞᱟᱹ ᱠᱚᱣᱟᱜ T20 match ᱨᱮᱭᱟᱜ ᱯᱳᱭᱞᱳ ᱠᱷᱮᱞᱚᱸᱰ ᱨᱮ ᱦᱚᱞᱟ ᱵᱷᱟᱨᱚᱛ ᱨᱮᱱ ᱛᱤᱨᱞᱟᱹ ᱠᱨᱤᱠᱮᱴ ᱫᱚᱞ ᱫᱚ 9 ᱩᱭᱠᱮᱴ ᱛᱮ ᱚᱥᱴᱨᱮᱞᱤᱭᱟ ᱛᱤᱨᱞᱟᱹ ᱠᱨᱤᱠᱮᱴ ᱫᱚᱞ ᱯᱟᱹᱰᱩ ᱠᱟᱛᱮ ᱯᱮ ᱢᱮᱪ ᱟᱱᱟᱜ ᱥᱤᱨᱤᱡᱽ ᱨᱮ 1-0 ᱛᱮᱭ ᱢᱟᱲᱟᱝ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱪᱷᱟᱹᱴᱭᱟᱹᱨ ᱫᱚᱝ ᱥᱮᱨᱮᱧ᱾ ᱥᱮᱨᱮᱧ ᱨᱮᱫᱚ ᱠᱮᱥᱚᱵ ᱪᱚᱱᱫᱨᱚ ᱥᱚᱨᱮᱱ᱾ ᱫᱚᱢᱠᱮ ᱥᱮ ᱫᱚᱢᱮᱲᱟᱭ ᱢᱤᱨᱩ ᱦᱚᱯᱚᱱ, ᱢᱤᱨᱩ ᱦᱚᱯᱚᱱ, ᱦᱟᱞᱮ ᱠᱟᱨᱮ ᱦᱚᱯᱚᱱ, ᱢᱤᱨᱩ ᱦᱚᱯᱚᱱ᱾ ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱦᱮᱣᱟᱭ ᱛᱤᱧ ᱯᱮ ᱦᱳ ᱢᱤᱨᱩ ᱦᱚᱯᱚᱱ, ᱠᱷᱚᱵᱚᱨᱟᱭ ᱛᱤᱧ ᱯᱮ ᱦᱳ ᱠᱟᱨᱮ ᱦᱚᱯᱚᱱ, ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱦᱮᱣᱟᱭ ᱛᱤᱧ ᱯᱮ ᱦᱳ ᱢᱤᱨᱩ ᱦᱚᱯᱚᱱ, ᱠᱷᱚᱵᱚᱨᱟᱭ ᱛᱤᱧ ᱯᱮ ᱦᱳ ᱠᱟᱨᱮ ᱦᱚᱯᱚᱱ, ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱥᱟᱨᱟᱭ ᱛᱤᱧ ᱯᱮ ᱦᱳ ᱢᱤᱨᱩ ᱦᱚᱯᱚᱱ, ᱥᱟᱹᱜᱩᱱᱟᱭ ᱛᱤᱧ ᱯᱮ ᱦᱳ ᱠᱟᱨᱮ ᱦᱚᱯᱚᱱ, ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱥᱟᱨᱟᱭ ᱛᱤᱧ ᱯᱮ ᱦᱳ ᱢᱤᱨᱩ ᱦᱚᱯᱚᱱ, ᱠᱷᱚᱵᱚᱨᱟᱭ ᱛᱤᱧ ᱯᱮ ᱦᱳ ᱠᱟᱨᱮ ᱦᱚᱯᱚᱱ, ᱥᱟᱹᱜᱩᱱᱟᱭ ᱛᱤᱧ ᱯᱮ ᱦᱳ ᱠᱟᱨᱮ ᱦᱚᱯᱚᱱ᱾ ᱫᱚᱢᱠᱮ ᱥᱮ ᱫᱚᱢᱮᱲᱟᱭ ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ, ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱥᱟᱨᱟᱭ ᱛᱤᱧ ᱯᱮ ᱦᱳ ᱢᱤᱨᱩ ᱦᱚᱯᱚᱱ, ᱥᱟᱹᱜᱩᱱᱟᱭ ᱛᱤᱧ ᱯᱮ ᱦᱳ ᱠᱟᱨᱮ ᱦᱚᱯᱚᱱ, ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱡᱩᱣᱟᱹᱱ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱥᱟᱶᱛᱟ ᱩᱛᱱᱟᱹᱣ ᱨᱮ ᱡᱩᱣᱟᱹᱱ ᱠᱚᱣᱟᱜ ᱟᱸᱜᱤᱵᱷᱟᱨ᱾ ᱛᱷᱩᱛᱤᱭᱮᱫᱟᱭ ᱢᱟᱞᱤᱱᱤ ᱥᱚᱨᱮᱱ᱾ ᱥᱟᱶᱛᱟ ᱫᱚ ᱥᱟᱶ ᱥᱟᱶ ᱛᱟᱦᱮᱱ ᱴᱷᱟᱶ ᱠᱟᱱᱟ᱾ ᱠᱟᱛᱷᱟᱡ ᱢᱟᱹᱱᱢᱤ ᱠᱚ ᱡᱟᱦᱟᱸ ᱨᱮ ᱢᱤᱫ ᱥᱟᱶ ᱛᱮᱠᱚ ᱛᱟᱦᱮᱱᱟ, ᱚᱱᱟ ᱜᱮ ᱥᱟᱶᱛᱟ ᱫᱚ ᱠᱟᱱᱟ᱾ ᱱᱚᱣᱟ ᱥᱟᱶᱛᱮ ᱛᱟᱦᱮᱱ ᱠᱷᱚᱱ ᱜᱮ ᱥᱟᱶᱛᱟ ᱫᱚ ᱵᱮᱱᱟᱣ ᱟᱠᱟᱱᱟ᱾ ᱟᱨ ᱱᱚᱣᱟ ᱥᱟᱶᱛᱟ ᱨᱮ ᱜᱤᱫᱟᱹᱨ ᱯᱤᱫᱟᱹᱨ ᱠᱷᱚᱱ ᱮᱦᱚᱵ ᱠᱟᱛᱮ ᱡᱩᱣᱟᱹᱱ ᱠᱚᱲᱟ ᱠᱩᱲᱤ ᱟᱨ ᱦᱟᱲᱟᱢ ᱵᱩᱰᱷᱤ ᱠᱚ ᱥᱟᱱᱟᱢ ᱢᱤᱫ ᱥᱟᱶ ᱛᱮᱠᱚ ᱛᱟᱦᱮᱱᱟ᱾ ᱚᱱᱟᱛᱮ ᱡᱩᱣᱟᱹᱱ ᱠᱚᱫᱚ ᱚᱲᱟᱜ ᱨᱮᱭᱟᱜ ᱢᱩᱫᱷᱩᱱ ᱠᱟᱴ ᱞᱮᱠᱟ ᱟᱹᱰᱤ ᱜᱟᱱ ᱟᱸᱜᱤᱵᱷᱟᱨ ᱜᱚᱜ ᱠᱟᱛᱮ ᱡᱤᱭᱚᱱ ᱨᱮᱭᱟᱜ ᱛᱟᱲᱟᱢ ᱰᱟᱦᱟᱨ ᱨᱮ ᱯᱟᱹᱣᱲᱤ ᱞᱟᱦᱟᱭ ᱦᱩᱭᱩᱜ ᱛᱟᱠᱚᱣᱟ᱾ ᱪᱮᱫᱟᱜ ᱥᱮ ᱚᱲᱟᱜ ᱨᱮᱭᱟᱜ ᱢᱩᱫᱷᱩᱱ ᱠᱟᱴ ᱡᱮᱞᱮᱠᱟ ᱥᱟᱱᱟᱢ, ᱥᱮᱱᱮᱨ, ᱵᱟᱛᱟ ᱟᱨ ᱡᱷᱟᱱᱴᱤ ᱠᱚ ᱥᱟᱵ ᱥᱟᱢᱵᱲᱟᱣ ᱠᱟᱛᱮ ᱵᱚᱦᱚᱜ ᱪᱚᱴ ᱨᱮ ᱵᱩᱥᱩᱵ ᱮ ᱫᱤᱯᱤᱞ ᱠᱟᱜᱼᱟ᱾ ᱟᱨ ᱚᱱᱟ ᱵᱩᱥᱩᱵ ᱫᱚ ᱛᱟᱞᱟ ᱚᱲᱟᱜ ᱨᱮ ᱢᱤᱫ ᱛᱤᱞᱢᱤᱧ ᱜᱟᱱ ᱦᱚᱸ ᱥᱤᱛᱩᱝ ᱵᱟᱭ ᱥᱮᱴᱮᱨ ᱦᱚᱪᱚᱣᱟᱜᱼᱟ ᱟᱨ ᱢᱤᱫ ᱴᱷᱚᱯ ᱜᱟᱱ ᱦᱚᱸ ᱛᱟᱞᱟ ᱚᱲᱟᱜ ᱨᱮ ᱫᱟᱜ ᱵᱟᱭ ᱡᱚᱨᱚ ᱦᱚᱪᱚᱣᱟᱜᱼᱟ᱾ ᱚᱱᱟᱛᱮ ᱱᱚᱣᱟ ᱵᱩᱥᱩᱵ ᱨᱮᱭᱟᱜ ᱥᱟᱹᱲᱤᱢ ᱫᱚ ᱢᱩᱫᱷᱩᱱ ᱥᱟᱶᱛᱮ ᱥᱟᱱᱟᱢ ᱥᱮᱱᱮᱨ, ᱵᱟᱛᱟ, ᱡᱷᱟᱱᱴᱤ ᱠᱚ ᱥᱟᱶᱛᱮ ᱚᱲᱟᱜ ᱨᱮᱭᱟᱜ ᱠᱟᱸᱛ ᱦᱚᱸᱭ ᱨᱚᱯᱷᱟ ᱫᱚᱦᱚᱭᱟ᱾ ᱱᱚᱣᱟ ᱵᱩᱥᱩᱵ ᱦᱚᱸ ᱡᱩᱢᱤᱫ ᱵᱚᱱ ᱚᱱᱦᱮᱲᱟ ᱜᱤᱰᱤᱭᱟ, ᱛᱟᱦᱚᱞᱮ ᱠᱷᱟᱱ ᱛᱟᱞᱟ ᱚᱲᱟᱜ ᱨᱮ ᱫᱟᱜ ᱡᱟᱹᱯᱩᱫ ᱚᱠᱛᱚ ᱫᱟᱜ ᱡᱚᱨᱚᱜ ᱛᱮ ᱚᱲᱟᱜ ᱨᱮᱭᱟᱜ ᱠᱟᱸᱛ ᱫᱚ ᱞᱟᱸᱫᱩᱨ ᱧᱩᱨᱩᱜᱼᱟ᱾ ᱱᱚᱣᱟ ᱵᱩᱥᱩᱵ ᱱᱟᱯᱟᱭ ᱥᱟᱺᱦᱤᱡ ᱫᱤᱯᱤᱞ ᱫᱚᱦᱚ ᱨᱮᱭᱟᱜ ᱢᱩᱲᱩᱫ ᱟᱺᱜᱤᱵᱷᱟᱨ ᱫᱚ ᱢᱩᱫᱷᱩᱱᱟᱜ ᱜᱮ ᱠᱟᱱᱟ᱾ ᱢᱩᱫᱷᱩᱱ ᱡᱩᱫᱤ ᱨᱟᱹᱯᱩᱫᱚᱜᱼᱟ, ᱛᱟᱦᱚᱞᱮ ᱠᱷᱟᱱ ᱚᱲᱟᱜ ᱜᱮ ᱨᱟᱹᱯᱩᱫ ᱩᱛᱟᱹᱨᱚᱜᱼᱟ᱾ ᱢᱩᱫᱷᱩᱱ ᱡᱮᱞᱮᱠᱟ ᱚᱲᱟᱜ ᱨᱮᱭᱟᱜ ᱛᱟᱞᱟ ᱨᱮ ᱛᱟᱦᱮᱸ ᱠᱟᱛᱮ ᱥᱟᱱᱟᱢ ᱥᱮᱡ ᱛᱮ ᱚᱲᱟᱜ ᱮ ᱨᱚᱯᱷᱟ ᱫᱚᱦᱚᱭᱟ, ᱚᱱᱠᱟ ᱜᱮ ᱥᱟᱶᱛᱟ ᱨᱮᱱ ᱡᱩᱣᱟᱹᱱ ᱠᱚᱦᱚᱸ ᱥᱟᱶᱛᱟ ᱨᱮᱭᱟᱜ ᱛᱟᱞᱟ ᱨᱮ ᱛᱟᱦᱮᱸ ᱠᱟᱛᱮ ᱥᱟᱶᱛᱟ ᱨᱮᱭᱟᱜ ᱥᱟᱱᱟᱢ ᱞᱮᱠᱟᱱ ᱟᱺᱜᱤᱵᱷᱟᱨ ᱜᱚᱜ ᱵᱷᱟᱹᱨᱭᱟᱹ ᱛᱟᱞᱟᱛᱮ ᱥᱟᱶᱛᱟ ᱠᱚ ᱞᱟᱦᱟᱱᱛᱤ ᱫᱟᱲᱮᱭᱟᱜᱼᱟ᱾ ᱥᱟᱶᱛᱟ ᱱᱤᱛ ᱚᱠᱟ ᱴᱷᱟᱶ ᱟᱨ ᱚᱠᱟ ᱫᱚᱥᱟ ᱨᱮ ᱢᱮᱱᱟᱜᱼᱟ, ᱚᱱᱟ ᱠᱷᱚᱱ ᱛᱚᱲᱟ ᱞᱟᱦᱟ ᱜᱮ ᱦᱩᱭᱩᱜ ᱠᱟᱱᱟ ᱥᱟᱶᱛᱟ ᱨᱮᱭᱟᱜ ᱞᱟᱦᱟᱱᱛᱤ᱾ ᱟᱹᱠᱤᱞᱢᱟᱱ ᱠᱚᱠᱚ ᱞᱟᱹᱭ ᱟᱠᱟᱫᱟ, ᱟᱢ ᱚᱠᱟ ᱨᱮᱸᱜᱮᱡ ᱥᱟᱶᱛᱟ ᱨᱮᱢ ᱡᱟᱱᱟᱢ ᱟᱠᱟᱱᱟ, ᱚᱱᱟ ᱫᱚ ᱟᱢᱟᱜ ᱠᱟᱹᱭ ᱫᱚ ᱵᱟᱝ ᱠᱟᱱᱟ᱾ ᱟᱢ ᱡᱩᱫᱤ ᱚᱱᱟ ᱥᱟᱶᱛᱟ ᱨᱮᱸᱜᱮᱡ ᱛᱟᱦᱮᱱ ᱨᱮᱜᱮᱢ ᱜᱚᱡ ᱮᱱᱟ, ᱚᱱᱟ ᱫᱚ ᱟᱢᱟᱜ ᱠᱟᱹᱭ ᱠᱟᱱᱟ᱾ ᱚᱱᱟᱛᱮ ᱟᱢ ᱞᱮᱠᱟ ᱠᱟᱛᱮ ᱥᱟᱶᱛᱟ ᱨᱮᱭᱟᱜ ᱚᱠᱟ ᱯᱟᱦᱴᱟᱢ ᱠᱟᱹᱢᱤ ᱫᱟᱲᱮᱭᱟᱜᱼᱟ, ᱚᱱᱟ ᱯᱟᱦᱴᱟ ᱜᱮ ᱠᱟᱹᱢᱤ ᱠᱟᱛᱮ ᱥᱟᱶᱛᱟ ᱞᱟᱦᱟᱱᱛᱤ ᱨᱮ ᱟᱢᱟᱜ ᱟᱺᱜᱤᱵᱷᱟᱨ ᱜᱚᱜ ᱫᱚ ᱟᱹᱰᱤ ᱜᱮ ᱞᱟᱹᱠᱛᱤᱭᱟᱱᱟᱜ ᱠᱟᱱᱟ᱾ ᱢᱟᱹᱱᱢᱤ ᱠᱚ ᱛᱟᱞᱟᱨᱮ ᱡᱟᱦᱟᱸᱭᱟᱜ ᱩᱢᱮᱨ ᱫᱚ 18 ᱥᱮᱨᱢᱟ ᱠᱷᱚᱱ 35 ᱥᱮᱨᱢᱟ, ᱩᱱᱤ ᱜᱮ ᱥᱟᱶᱛᱟ ᱛᱟᱞᱟ ᱨᱮᱫᱚ ᱡᱩᱣᱟᱹᱱ ᱢᱮᱱᱛᱮᱭ ᱞᱮᱠᱷᱟᱜᱼᱟ᱾ ᱱᱚᱣᱟ ᱩᱢᱮᱨ ᱨᱮ ᱡᱟᱦᱟᱱ ᱠᱟᱹᱢᱤ ᱨᱮᱭᱟᱜ ᱜᱮ ᱡᱟᱦᱟᱸ ᱫᱤᱞ ᱫᱟᱲᱮ ᱛᱟᱦᱮᱱᱟ, ᱟᱨ ᱚᱠᱟ ᱩᱢᱮᱨ ᱨᱮᱦᱚᱸ ᱡᱟᱦᱟᱱ ᱠᱟᱹᱢᱤ ᱨᱮᱭᱟᱜ ᱱᱩᱱᱟᱹᱜ ᱫᱤᱞ ᱫᱟᱲᱮ ᱫᱚ ᱵᱟᱝ ᱛᱟᱦᱮᱱᱟ᱾ ᱚᱱᱟᱛᱮ ᱡᱩᱣᱟᱹᱱ ᱠᱚ ᱫᱟᱨᱟᱭ ᱛᱮᱜᱮ ᱥᱟᱶᱛᱟ ᱨᱮᱭᱟᱜ ᱥᱟᱱᱟᱢ ᱞᱮᱠᱟᱱ ᱠᱟᱹᱢᱤ ᱥᱟᱡᱟᱣ ᱥᱟᱯᱲᱟᱣ ᱛᱟᱞᱟᱛᱮ ᱥᱟᱶᱛᱟ ᱨᱮᱭᱟᱜ ᱞᱟᱦᱟᱱᱛᱤ ᱫᱚ ᱦᱩᱭ ᱫᱟᱲᱮᱭᱟᱜᱼᱟ᱾ ᱡᱩᱣᱟᱹᱱ ᱠᱚᱫᱚ ᱠᱚ ᱦᱩᱭᱩᱜ ᱠᱟᱱᱟ ᱥᱟᱶᱛᱟ ᱨᱮᱱ ᱥᱟᱱᱟᱢ ᱠᱷᱚᱱ ᱫᱟᱲᱮᱭᱟᱱ ᱟᱹᱜᱩᱣᱟᱹᱱ᱾ ᱱᱩᱠᱩ ᱜᱮᱠᱚ ᱫᱟᱲᱮᱭᱟᱜᱼᱟ ᱥᱟᱶᱛᱟ ᱨᱮᱭᱟᱜ ᱥᱟᱱᱟᱢ ᱞᱮᱠᱟᱱ ᱮᱴᱠᱮᱴᱚᱬᱮ ᱡᱟᱸᱜᱮ ᱫᱟᱨᱟᱢ ᱠᱟᱛᱮ ᱥᱚᱥᱱᱚᱜ ᱨᱮᱭᱟᱜ ᱞᱟᱦᱟᱱᱛᱤ ᱰᱟᱦᱟᱨ ᱨᱮ ᱥᱟᱶᱛᱟ ᱟᱹᱭᱩᱨ ᱤᱫᱤ᱾ ᱨᱟᱹᱯᱩᱫ ᱪᱷᱤᱝ ᱪᱷᱟᱹᱛᱩᱨ ᱢᱚᱱᱮ ᱡᱤᱣᱤ ᱨᱮᱭᱟᱜ ᱠᱚᱥᱴᱚ ᱥᱟᱦᱟᱭ ᱨᱮᱭᱟᱜ ᱫᱟᱲᱮ ᱫᱚ ᱮᱠᱟᱞ ᱡᱩᱣᱟᱹᱱ ᱠᱚ ᱴᱷᱮᱱ ᱜᱮ ᱢᱮᱱᱟᱜ ᱟᱠᱟᱫᱟ᱾ ᱚᱜᱚᱢ ᱫᱚᱨᱭᱟ ᱫᱟᱨᱦᱟ ᱫᱟᱜ ᱠᱷᱚᱱᱟᱜ ᱚᱣᱟᱨ ᱨᱟᱠᱟᱵ ᱠᱟᱛᱮ, ᱥᱟᱶᱛᱟ ᱥᱟᱡᱟ ᱥᱟᱯᱲᱟᱣ ᱠᱟᱛᱮ ᱱᱚᱣᱟ ᱠᱟᱨᱛᱮ ᱨᱩᱯ ᱢᱩᱴᱷᱟᱹᱱ ᱟᱹᱨᱩ ᱨᱩᱣᱟᱹᱲ᱾ ᱱᱚᱣᱟ ᱟᱹᱨᱩ ᱞᱟᱹᱜᱤᱫ ᱛᱮ ᱡᱟᱦᱟᱸ ᱫᱟᱲᱮ ᱞᱟᱹᱠᱛᱤ, ᱚᱱᱟ ᱫᱚ ᱮᱠᱟᱞᱛᱮ ᱡᱩᱣᱟᱹᱱ ᱠᱚᱴᱷᱮᱱ ᱜᱮ ᱢᱮᱱᱟᱜ ᱟᱠᱟᱫᱟ᱾ ᱟᱨ ᱚᱠᱚᱭ ᱴᱷᱮᱱ ᱜᱮ ᱵᱟᱝ᱾ ᱡᱩᱣᱟᱹᱱ ᱠᱚᱴᱷᱮᱱ ᱱᱚᱝᱠᱟᱱ ᱫᱟᱲᱮ ᱢᱮᱱᱟᱜ ᱟᱠᱟᱫᱟ, ᱡᱟᱦᱟᱸ ᱛᱮᱫᱚ ᱥᱟᱶᱛᱟ ᱨᱮᱭᱟᱜ ᱞᱟᱦᱟᱱᱛᱤ ᱠᱚ ᱟᱹᱜᱩ ᱫᱟᱲᱮᱭᱟᱜᱼᱟ᱾ ᱡᱮᱞᱮᱠᱟ, 1 ᱱᱚᱢᱵᱚᱨ, ᱡᱩᱣᱟᱹᱱ ᱠᱚ ᱚᱞ ᱯᱟᱲᱦᱟᱣ ᱠᱟᱛᱮ ᱥᱟᱶᱛᱟ ᱛᱟᱞᱟ ᱠᱷᱚᱱᱟᱜ ᱟᱸᱫᱷᱟ ᱯᱟᱹᱛᱭᱟᱹᱣ ᱞᱮᱠᱟᱱ ᱵᱟᱹᱲᱤᱡ ᱠᱟᱹᱢᱤ ᱥᱟᱶᱛᱟ ᱠᱷᱚᱱᱟᱜ ᱥᱟᱦᱟ ᱜᱤᱰᱤ ᱠᱟᱛᱮ ᱥᱟᱶᱛᱟ ᱛᱟᱞᱟᱨᱮ ᱥᱟᱬᱮᱥᱤᱭᱟᱹ ᱩᱭᱦᱟᱹᱨ ᱵᱷᱟᱵᱽᱱᱟ ᱠᱚ ᱛᱤᱸᱜᱩ ᱨᱤᱦᱤᱴ ᱫᱟᱲᱮᱭᱟᱜᱼᱟ᱾ 2 ᱱᱚᱢᱵᱚᱨ, ᱦᱟᱺᱰᱤ ᱯᱟᱹᱣᱨᱟᱹ ᱞᱮᱠᱟᱱ ᱵᱟᱹᱲᱤᱡ ᱱᱤᱥᱟᱹ ᱠᱷᱚᱱ ᱥᱟᱶᱛᱟ ᱨᱮᱱ ᱢᱟᱹᱱᱢᱤ ᱠᱚ ᱡᱟᱭᱡᱩᱜᱽ ᱞᱟᱹᱜᱤᱫ ᱡᱩᱣᱟᱹᱱ ᱠᱚ ᱫᱟᱨᱟᱭ ᱛᱮᱜᱮ ᱠᱚ ᱵᱟᱹᱜᱤ ᱥᱟᱺᱜᱤᱧ ᱫᱟᱲᱮᱭᱟᱜᱼᱟ᱾ 3 ᱱᱚᱢᱵᱚᱨ, ᱱᱟᱣᱟ ᱱᱟᱣᱟ ᱨᱳᱡᱽᱜᱟᱨ ᱨᱮᱭᱟᱜ ᱯᱟᱱᱛᱷᱟ ᱠᱚ ᱟᱯᱱᱟᱨ ᱠᱟᱛᱮ ᱡᱩᱣᱟᱹᱱ ᱠᱚ ᱥᱟᱶᱛᱟ ᱨᱮᱭᱟᱜ ᱨᱮᱸᱜᱮᱡ ᱫᱚᱥᱟ ᱠᱚ ᱥᱟᱦᱟ ᱥᱟᱺᱜᱤᱧ ᱫᱟᱲᱮᱭᱟᱜᱼᱟ᱾ 4 ᱱᱚᱢᱵᱚᱨ, ᱟᱹᱛᱩ ᱟᱹᱛᱩ ᱵᱚᱞ ᱠᱷᱮᱞ, ᱢᱤᱫ ᱧᱤᱫᱟᱹ ᱡᱟᱛᱨᱟ ᱯᱟᱛᱟ, ᱚᱨᱜᱮᱥᱴᱟᱨ ᱞᱮᱠᱟᱱ ᱥᱟᱶᱛᱟ ᱰᱟᱢᱟᱰᱳᱞᱚᱜ ᱠᱟᱹᱢᱤ ᱠᱷᱚᱱ ᱥᱟᱦᱟᱨᱮ ᱛᱟᱦᱮᱸ ᱠᱟᱛᱮ ᱡᱩᱣᱟᱹᱱ ᱠᱚ ᱥᱟᱶᱛᱟ ᱠᱚ ᱞᱟᱦᱟᱱᱛᱤ ᱫᱟᱲᱮᱭᱟᱜᱼᱟ᱾ 5 ᱱᱚᱢᱵᱚᱨ, ᱟᱹᱛᱩ ᱴᱚᱞᱟ ᱯᱟᱲᱟ ᱠᱚᱨᱮᱱ ᱢᱟᱹᱭ ᱵᱟᱹᱵᱩ ᱛᱟᱠᱚ ᱚᱞ ᱯᱟᱲᱦᱟᱣ ᱨᱮᱭᱟᱜ ᱩᱫᱽᱜᱟᱹᱣ ᱛᱟᱞᱟᱛᱮ ᱚᱞ ᱯᱟᱲᱦᱟᱣ ᱠᱷᱚᱱ ᱠᱚ ᱪᱷᱩᱰᱟᱹᱨᱚᱜ ᱠᱟᱱ ᱰᱟᱦᱟᱨ ᱠᱷᱚᱱ ᱠᱚ ᱨᱩᱣᱟᱹᱲ ᱟᱹᱜᱩ ᱫᱟᱲᱮᱭᱟᱠᱚᱣᱟ᱾ 6 ᱱᱚᱢᱵᱚᱨ, ᱟᱹᱛᱩ ᱨᱮᱭᱟᱜ ᱠᱷᱟᱢ ᱠᱷᱩᱱᱴᱤ ᱢᱮᱱᱫᱚ ᱟᱹᱛᱩ ᱢᱚᱬᱮ ᱦᱚᱲᱟᱜ ᱟᱸᱜᱤᱵᱷᱟᱨ ᱜᱚᱜ ᱠᱟᱛᱮ ᱥᱟᱶᱛᱟ ᱨᱮᱭᱟᱜ ᱥᱤᱠᱷᱱᱟᱹᱛᱤᱭᱟᱹ ᱦᱚᱲ ᱞᱮᱠᱟᱛᱮ ᱟᱹᱛᱩ ᱨᱮᱱ ᱦᱚᱲ ᱠᱚ ᱱᱟᱯᱟᱭ ᱰᱟᱦᱟᱨ ᱛᱮ ᱟᱹᱭᱩᱨ ᱤᱫᱤ ᱛᱟᱞᱟᱛᱮ ᱟᱹᱛᱩ ᱨᱮᱭᱟᱜ ᱥᱟᱶ ᱥᱟᱶᱛᱮ ᱥᱟᱶᱛᱟ ᱨᱮᱭᱟᱜ ᱠᱚ ᱞᱟᱦᱟᱱᱛᱤ ᱫᱟᱲᱮᱭᱟᱜᱼᱟ᱾ 8 ᱱᱚᱢᱵᱚᱨ, ᱟᱹᱛᱩ ᱟᱹᱛᱩ ᱠᱞᱟᱵᱽ ᱵᱮᱨᱮᱫ ᱛᱟᱞᱟᱛᱮ ᱥᱟᱶᱛᱟ ᱨᱮᱱ ᱡᱩᱣᱟᱹᱱ ᱠᱚ ᱡᱩᱢᱤᱫ ᱠᱟᱛᱮ ᱟᱭᱢᱟ ᱞᱮᱠᱟᱱ ᱥᱟᱶᱛᱟ ᱞᱟᱦᱟᱱᱛᱤ ᱨᱮᱱᱟᱜ ᱠᱚ ᱠᱟᱹᱢᱤ ᱫᱟᱲᱮᱭᱟᱜᱼᱟ᱾ ᱱᱤᱛᱚᱜ ᱨᱮᱱ ᱦᱩᱰᱤᱧ ᱜᱤᱫᱟᱹᱨ ᱜᱮ ᱦᱟᱯᱮᱱ ᱫᱤᱱ ᱨᱮᱱ ᱡᱩᱣᱟᱹᱱ ᱟᱨ ᱱᱤᱛᱚᱜ ᱨᱮᱱ ᱡᱩᱣᱟᱹᱱ ᱜᱮ ᱦᱟᱯᱮᱱ ᱫᱤᱱ ᱨᱮᱱ ᱯᱩᱨᱩᱫᱷᱩᱞ᱾ ᱚᱱᱟᱛᱮ ᱡᱩᱣᱟᱹᱱ ᱩᱢᱮᱨ ᱨᱮᱭᱟᱜ ᱚᱠᱛᱚ ᱫᱚ ᱟᱹᱰᱤ ᱜᱮ ᱜᱚᱱᱚᱝ ᱟᱱᱟᱜ ᱠᱟᱱᱟ᱾ ᱱᱚᱣᱟ ᱜᱚᱱᱚᱝ ᱟᱱᱟᱜ ᱚᱠᱛᱚ ᱵᱟᱝ ᱚᱱᱦᱮᱲᱟ ᱠᱟᱛᱮ ᱥᱟᱶᱛᱟ ᱛᱚᱨᱟᱣ ᱨᱟᱠᱟᱵ ᱠᱟᱹᱢᱤ ᱨᱮ ᱠᱷᱮᱢᱟ ᱫᱚ ᱡᱩᱣᱟᱹᱱ ᱠᱚᱣᱟᱜ ᱟᱸᱜᱤᱵᱷᱟᱨ ᱠᱟᱱᱟ᱾ ᱡᱩᱣᱟᱹᱱ ᱠᱚᱫᱚ ᱥᱟᱶᱛᱟ ᱨᱮᱭᱟᱜ ᱥᱟᱸᱜᱟᱲ ᱜᱟᱹᱰᱤ ᱜᱷᱤᱲ ᱜᱷᱤᱲ ᱞᱟᱦᱟᱱᱛᱤ ᱰᱟᱦᱟᱨ ᱛᱮᱠᱚ ᱜᱚᱦᱚᱲ ᱤᱫᱤᱭᱟ ᱟᱨ ᱥᱟᱶᱛᱟ ᱨᱮᱱ ᱯᱩᱨᱩᱫᱷᱩᱞ ᱠᱚᱫᱚ ᱥᱟᱸᱜᱟᱲ ᱜᱟᱹᱰᱤ ᱨᱮᱱ ᱜᱟᱹᱲᱣᱟᱹᱱ ᱞᱮᱠᱟ ᱥᱚᱡᱷᱮ ᱤᱫᱤ ᱠᱚᱣᱟ, ᱡᱟᱛᱮ ᱮᱴᱟᱜ ᱰᱟᱦᱟᱨ ᱥᱮᱫ ᱟᱞᱚ ᱠᱚ ᱢᱚᱦᱰᱟᱜ ᱢᱟ᱾ ᱚᱱᱟᱛᱮ ᱥᱟᱶᱛᱟ ᱨᱮᱱ ᱡᱩᱣᱟᱹᱱ ᱠᱚ ᱟᱹᱭᱩᱨ ᱥᱩᱛᱩᱜ ᱞᱟᱹᱜᱤᱫ ᱯᱩᱨᱩᱫᱷᱩᱞ ᱠᱚᱣᱟᱜ ᱟᱸᱜᱤᱵᱷᱟᱨ ᱫᱚ ᱡᱩᱣᱟᱹᱱ ᱠᱚ ᱥᱟᱫᱚᱢ ᱞᱮᱠᱟ ᱟᱠᱚᱣᱟᱜ ᱞᱟᱦᱟᱜ ᱰᱟᱦᱟᱨ ᱥᱮᱫ ᱜᱮ ᱱᱚᱡᱚᱨ ᱥᱮ ᱠᱚᱭᱚᱜ ᱫᱚ ᱛᱟᱦᱮᱱ ᱛᱟᱠᱚ ᱢᱟ᱾ ᱱᱤᱛᱚᱜ ᱨᱮᱭᱟᱜ ᱚᱠᱛᱚ ᱨᱮ ᱧᱮᱞ ᱞᱮᱱᱠᱷᱟᱱ ᱡᱩᱣᱟᱹᱱ ᱠᱚ ᱟᱠᱚᱣᱟᱜ ᱡᱚᱥ ᱨᱮ ᱥᱚᱡᱷᱮ ᱠᱚᱭᱚᱜ ᱠᱟᱛᱮ ᱵᱟᱝ ᱠᱚ ᱛᱟᱦᱮᱸ ᱫᱟᱲᱮᱭᱟᱜ ᱠᱟᱱᱟ᱾ ᱚᱠᱚᱭ ᱫᱚ ᱱᱮ ᱡᱩᱣᱟᱹᱱᱚᱜ ᱚᱠᱛᱚ ᱨᱮᱜᱮ ᱫᱩᱞᱟᱹᱲ ᱨᱮᱭᱟᱜ ᱡᱟᱞᱟᱢ ᱨᱮ ᱟᱨ ᱚᱠᱚᱭ ᱫᱚ ᱱᱤᱥᱟᱹ ᱨᱮᱭᱟᱜ ᱡᱟᱞᱟᱢ ᱡᱷᱟᱹᱞᱤ ᱨᱮ ᱞᱟᱴᱯᱟᱴᱟ ᱠᱟᱛᱮ ᱨᱟᱠᱟᱵ ᱞᱟᱠᱟᱵᱚᱜ ᱠᱟᱱᱟ᱾ ᱚᱠᱚᱭ ᱠᱚᱫᱚ ᱵᱚᱞ ᱠᱷᱮᱞ, ᱧᱤᱫᱟᱹ ᱯᱟᱛᱟ ᱠᱚᱨᱮ ᱫᱟᱬᱟ ᱫᱟᱬᱟ ᱛᱮ ᱟᱠᱚᱣᱟᱜ ᱡᱩᱣᱟᱹᱱ ᱚᱠᱛᱚ ᱠᱚ ᱵᱮᱨᱵᱟᱫ ᱜᱤᱰᱤᱭᱮᱫ ᱛᱟᱠᱚᱣᱟ᱾ ᱟᱨ ᱚᱠᱚᱭ ᱠᱚᱫᱚ ᱥᱚᱥᱱᱚᱜ ᱡᱩᱜᱽ ᱨᱮᱭᱟᱜ ᱥᱳᱥᱟᱞ ᱢᱤᱰᱤᱭᱟ ᱨᱮ ᱟᱠᱚᱣᱟᱜ ᱥᱚᱱᱟ ᱞᱮᱠᱟᱱ ᱡᱩᱣᱟᱹᱱ ᱚᱠᱛᱚ ᱠᱚ ᱵᱮᱨᱵᱟᱫ ᱜᱤᱰᱤᱭᱮᱫᱟ᱾ ᱱᱚᱣᱟ ᱠᱚ ᱠᱷᱚᱱᱟᱜ ᱩᱰᱩᱠ ᱦᱮᱡ ᱠᱟᱛᱮ ᱥᱟᱶᱛᱟ ᱨᱮᱭᱟᱜ ᱠᱟᱹᱢᱤ ᱛᱚᱨᱟᱣ ᱞᱮ ᱟᱹᱱᱤᱡ ᱜᱮ ᱥᱟᱶᱛᱟ ᱨᱮᱭᱟᱜ ᱞᱟᱦᱟᱱᱛᱤ ᱫᱚ ᱦᱩᱭ ᱫᱟᱲᱮᱭᱟᱜᱼᱟ᱾ ᱡᱩᱣᱟᱹᱱ ᱠᱚᱠᱚ ᱠᱷᱚᱡᱽ ᱞᱮᱠᱷᱟᱱ ᱛᱮᱭᱟᱨᱟᱜ ᱠᱚ ᱨᱟᱹᱯᱩᱫ ᱫᱟᱲᱮᱭᱟᱜᱼᱟ ᱟᱨ ᱨᱟᱹᱯᱩᱫᱟᱜ ᱠᱚ ᱛᱮᱭᱟᱨ ᱫᱟᱲᱮᱭᱟᱜᱼᱟ᱾ ᱡᱩᱣᱟᱹᱱ ᱠᱚᱣᱟᱜ ᱜᱮ ᱥᱟᱱᱟᱢ ᱞᱮᱠᱟᱱ ᱫᱩᱠ ᱵᱤᱯᱚᱫ, ᱛᱚᱦᱚᱫ ᱦᱟᱲᱟᱜ, ᱨᱮᱸᱜᱮᱡ ᱛᱮᱛᱟᱝ, ᱨᱮᱭᱟᱲ ᱨᱟᱵᱟᱝ, ᱫᱩᱠ ᱦᱟᱨᱠᱮᱛ ᱥᱟᱦᱟ ᱨᱮᱭᱟᱜ ᱫᱟᱲᱮ ᱢᱮᱱᱟᱜ ᱛᱟᱠᱚᱣᱟ᱾ ᱛᱤᱞᱠᱟᱹ ᱢᱩᱨᱢᱩ, ᱥᱤᱫᱩ ᱠᱟᱹᱱᱩ, ᱪᱟᱸᱫᱽ ᱵᱷᱳᱭᱨᱳᱵ ᱞᱮᱠᱟᱱ ᱡᱩᱣᱟᱹᱱ ᱠᱚᱣᱟᱜ ᱟᱹᱭᱩᱨ ᱥᱩᱛᱩᱜ ᱛᱮ ᱢᱟᱹᱱᱢᱤ ᱠᱚᱣᱟᱜ ᱫᱤᱞ ᱫᱟᱲᱮ ᱵᱳᱨ ᱵᱳᱨᱠᱮᱛ ᱞᱮᱱᱟ ᱤᱝᱨᱮᱡᱽ ᱥᱚᱨᱠᱟᱨ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ᱾ ᱱᱤᱛᱚᱜᱟᱜ ᱚᱠᱛᱚ ᱨᱮᱦᱚᱸ ᱡᱩᱣᱟᱹᱱ ᱠᱚ ᱥᱟᱶᱛᱟ ᱛᱚᱨᱟᱣ ᱠᱟᱹᱢᱤ ᱨᱮᱠᱚ ᱞᱟᱦᱟ ᱦᱮᱡ ᱞᱮᱱᱠᱷᱟᱱ ᱵᱷᱚᱜᱽᱱᱟᱰᱤ ᱨᱮᱭᱟᱜ ᱰᱟᱹᱦᱤ ᱞᱮᱠᱟ ᱦᱟᱡᱟᱨ ᱦᱟᱡᱟᱨ ᱢᱟᱹᱱᱢᱤ ᱟᱠᱚᱣᱟᱜ ᱟᱹᱭᱩᱨ ᱰᱟᱦᱟᱨ ᱨᱮ ᱯᱟᱹᱣᱲᱤ ᱠᱚ ᱞᱟᱦᱟᱭᱟ᱾ ᱱᱟᱦᱟᱜ ᱫᱚ ᱧᱮᱞᱚᱜ ᱠᱟᱱᱟ, ᱟᱛᱩ ᱴᱚᱞᱟ ᱠᱚᱨᱮ ᱦᱤᱥᱟᱹ ᱥᱩᱭᱟᱹ ᱡᱟᱹᱥᱛᱤ ᱟᱠᱟᱱᱟ, ᱡᱟᱦᱟᱸ ᱠᱷᱟᱹᱛᱤᱨ ᱛᱮ ᱢᱟᱹᱱᱢᱤ ᱠᱚ ᱟᱠᱚ ᱛᱟᱞᱟᱨᱮ ᱡᱩᱢᱤᱫ ᱵᱟᱝ ᱠᱚ ᱟᱹᱜᱩ ᱫᱟᱲᱮᱭᱟᱜ ᱠᱟᱱᱟ᱾ ᱚᱱᱟᱛᱮ ᱢᱤᱫ ᱟᱛᱩ ᱨᱮ ᱵᱟᱨᱭᱟ ᱯᱮᱭᱟ ᱢᱟᱹᱡᱷᱤ, ᱵᱟᱨᱭᱟ ᱯᱮᱭᱟ ᱡᱟᱦᱮᱨ ᱦᱚᱸᱠᱚ ᱵᱮᱨᱮᱫ ᱮᱫᱟ᱾ ᱢᱤᱫ ᱟᱛᱳ ᱨᱮ ᱵᱟᱨᱭᱟ ᱯᱮᱭᱟ ᱢᱟᱹᱡᱷᱤ, ᱵᱟᱨᱭᱟ ᱯᱮᱭᱟ ᱡᱟᱦᱮᱨ ᱟᱞᱚ ᱦᱩᱭᱩᱜ ᱢᱟ, ᱱᱚᱣᱟ ᱠᱚᱦᱚᱸ ᱡᱩᱣᱟᱹᱱ ᱠᱚᱣᱟᱜ ᱜᱮ ᱢᱮᱫ ᱞᱩᱛᱩᱨ ᱞᱟᱹᱠᱛᱤ ᱠᱟᱱ ᱛᱟᱠᱚᱣᱟ᱾ ᱡᱩᱣᱟᱹᱱ ᱠᱚᱴᱷᱮᱱ ᱫᱚ ᱚᱱᱟ ᱥᱩᱛᱟᱹᱢ ᱫᱟᱲᱮ ᱢᱮᱱᱟᱜ ᱟᱠᱟᱫᱟ, ᱡᱟᱦᱟᱸ ᱥᱩᱛᱟᱹᱢ ᱫᱟᱲᱮ ᱛᱮ ᱥᱟᱶᱛᱟ ᱨᱮᱱ ᱥᱟᱱᱟᱢ ᱢᱟᱹᱱᱢᱤ ᱠᱚ ᱢᱤᱫ ᱥᱩᱛᱟᱹᱢ ᱛᱮ ᱛᱚᱞ ᱠᱟᱛᱮ ᱠᱚ ᱫᱚᱦᱚ ᱫᱟᱲᱮᱭᱟᱠᱚᱣᱟ᱾ ᱟᱨ ᱥᱟᱱᱟᱢ ᱢᱟᱹᱱᱢᱤ ᱠᱚ ᱢᱤᱫ ᱥᱩᱛᱟᱹᱢ ᱛᱮᱠᱚ ᱛᱚᱯᱚᱞ ᱩᱨᱤᱡ ᱞᱮᱱᱠᱷᱟᱱ ᱜᱮ ᱥᱟᱶᱛᱟ ᱛᱟᱞᱟᱨᱮ ᱥᱩᱞᱩᱠ ᱱᱤᱨᱟᱹᱭ ᱫᱚ ᱵᱳᱲ ᱵᱳᱲᱠᱮᱛᱚᱜᱼᱟ᱾ ᱟᱨ ᱱᱚᱣᱟ ᱥᱩᱞᱩᱠ ᱱᱤᱨᱟᱹᱭ ᱛᱟᱞᱟ ᱛᱮᱜᱮ ᱥᱟᱶᱛᱟ ᱯᱚᱦᱟ ᱫᱟᱲᱮ ᱨᱮᱭᱟᱜ ᱰᱚᱜᱽ ᱫᱚ ᱞᱮᱜᱮᱡ ᱞᱮᱜᱮᱡ ᱥᱟᱜᱮᱱ ᱨᱟᱠᱟᱵᱼᱟ᱾ ᱥᱟᱶᱛᱟ ᱨᱮᱭᱟᱜ ᱱᱚᱣᱟ ᱞᱮᱜᱮᱡ ᱯᱚᱦᱟ ᱫᱟᱲᱮ ᱨᱮ ᱡᱟᱛᱮ ᱛᱤᱡᱩ ᱜᱟᱸᱰᱟᱨ ᱟᱞᱚ ᱠᱚ ᱞᱟᱜᱟᱜ ᱢᱟ, ᱚᱱᱟ ᱦᱚᱸ ᱡᱩᱣᱟᱹᱱ ᱠᱚᱜᱮ ᱧᱮᱞ ᱥᱟᱢᱴᱟᱣ ᱦᱩᱭᱩᱜ ᱛᱟᱠᱚᱣᱟ᱾ ᱛᱤᱡᱩ ᱜᱟᱸᱰᱟᱨ ᱠᱷᱚᱱ ᱥᱟᱶᱛᱟ ᱨᱚᱯᱷᱟ ᱫᱚᱦᱚ ᱨᱮᱭᱟᱜ ᱟᱸᱜᱤᱵᱷᱟᱨ ᱫᱚ ᱡᱩᱣᱟᱹᱱ ᱠᱚᱣᱟᱜ ᱛᱟᱨᱮᱱ ᱨᱮᱜᱮ ᱜᱚᱜ ᱵᱷᱟᱹᱨᱭᱟᱹ ᱠᱟᱛᱮ ᱛᱟᱦᱮᱱᱟ᱾ ᱡᱩᱣᱟᱹᱱ ᱠᱚᱣᱟᱜ ᱡᱩᱢᱤᱫ ᱜᱮ ᱥᱟᱶᱛᱟ ᱛᱚᱨᱟᱣ ᱨᱟᱠᱟᱵ ᱞᱟᱹᱜᱤᱫ ᱫᱷᱟᱹᱨᱛᱤ ᱨᱮᱭᱟᱜ ᱥᱟᱱᱟᱢ ᱠᱷᱚᱱ ᱢᱟᱨᱟᱝ ᱫᱟᱲᱮ ᱫᱚ ᱠᱟᱱᱟ᱾ ᱟᱨ ᱱᱚᱣᱟ ᱡᱩᱣᱟᱹᱱ ᱠᱚᱣᱟᱜ ᱡᱩᱢᱤᱫ ᱫᱟᱲᱮ ᱛᱮᱜᱮ ᱥᱟᱶᱛᱟ ᱨᱮᱭᱟᱜ ᱞᱟᱦᱟᱱᱛᱤ ᱫᱚ ᱦᱩᱭ ᱫᱟᱲᱮᱭᱟᱜᱼᱟ᱾ ᱡᱩᱣᱟᱹᱱ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱛᱷᱩᱛᱤ᱾ ᱥᱟᱛᱟᱢ ᱫᱚ ᱛᱟᱦᱮᱸ ᱠᱟᱱᱟ ᱥᱟᱶᱛᱟ ᱩᱛᱱᱟᱹᱣ ᱨᱮ ᱡᱩᱣᱟᱹᱱ ᱠᱚᱣᱟᱜ ᱟᱸᱜᱤᱵᱷᱟᱨ᱾ ᱛᱷᱩᱛᱤ ᱠᱮᱫᱟᱭ ᱢᱟᱞᱤᱱᱤ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱫᱷᱤᱨᱮᱱᱫᱨᱚᱱᱟᱛᱷ ᱦᱮᱢᱵᱽᱨᱚᱢ, ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱴᱟᱢᱟᱠ ᱥᱟᱰᱮ, ᱛᱩᱢᱫᱟᱜ ᱥᱟᱰᱮ, ᱞᱟᱠᱪᱟᱨ ᱟᱛᱟᱝ ᱫᱟᱲᱮ, ᱢᱟᱨᱟᱝ ᱦᱤᱞᱤ ᱵᱤᱞᱚᱨᱮ, ᱱᱟᱞᱟ ᱥᱮ ᱟᱞᱚᱢ ᱢᱟᱱᱟᱧᱟ᱾ ᱦᱮ ᱢᱟᱨᱟᱝ ᱦᱤᱞᱤ ᱵᱤᱞᱚᱨᱮ, ᱱᱟᱞᱟ ᱥᱮ ᱟᱞᱚᱢ ᱢᱟᱱᱟᱧᱟ᱾ ᱦᱟᱭ ᱱᱟᱞᱟ ᱥᱮ ᱟᱞᱚᱢ ᱢᱟᱱᱟᱧᱟ᱾ ᱨᱩᱥᱤᱠᱟ ᱠᱤᱱ ᱵᱟᱦᱮᱨ ᱟᱠᱟᱱ ᱵᱟᱲᱜᱮ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱫᱷᱤᱨᱮᱱᱫᱨᱚᱱᱟᱛᱷ ᱦᱮᱢᱵᱨᱚᱢ, ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾